ᱱᱚᱣᱟ ᱫᱚ ᱤᱧ ᱫᱩᱧ ᱢᱮᱱᱟ ᱪᱟᱞᱟᱠᱤ ᱠᱟᱱ ᱜᱮᱭᱟ᱾ ᱱᱤᱛᱚᱜ ᱡᱟᱦᱟᱸᱭ ᱥᱚᱨᱠᱟᱨ ᱨᱮ ᱢᱮᱱᱟᱭ ᱟᱨ ᱵᱤᱨᱳᱫᱷᱤ ᱠᱚᱦᱚᱸ ᱡᱚᱛᱚ ᱜᱮ ᱢᱩᱞᱚᱛᱚ ᱟᱵᱚ ᱫᱚ ᱵᱷᱤᱛᱨᱤ ᱵᱷᱤᱛᱨᱤ ᱛᱮᱫᱚ ᱦᱤᱱᱫᱩ ᱠᱚᱨᱚᱱ ᱨᱮᱭᱟᱜ ᱜᱮ ᱯᱚᱨᱤᱠᱚᱞᱯᱚᱱᱟ ᱠᱟᱱᱟ᱾ ᱟᱱᱫᱳᱞᱚᱱ ᱨᱮ ᱟᱬᱜᱚᱱ ᱦᱩᱭᱩᱜᱼᱟ᱾ ᱪᱮᱫ ᱞᱮᱠᱟ ᱚᱞᱪᱤᱠᱤ ᱞᱟᱹᱭᱛᱮ ᱱᱚᱰᱮ ᱢᱟᱨᱟᱝ ᱥᱟᱺᱦᱤᱡ ᱵᱚᱱ ᱟᱱᱫᱳᱞᱚᱱ ᱞᱮᱫᱟ, ᱥᱟᱱᱛᱟᱲ ᱯᱟᱨᱜᱟᱱᱟ ᱨᱮ ᱥᱤᱫᱩ ᱠᱟᱹᱱᱩ ᱠᱤᱱ ᱟᱱᱫᱳᱞᱚᱱ ᱞᱮᱫᱟ, ᱟᱨ ᱱᱚᱜᱼᱚᱱᱟ ᱫᱷᱚᱨᱚᱢ ᱞᱟᱹᱜᱤᱫ ᱛᱮᱦᱚᱸ ᱵᱤᱫᱷᱟᱱ ᱥᱚᱵᱷᱟ ᱨᱮ ᱯᱟᱥᱚᱜ ᱢᱟ, ᱪᱮᱫ ᱞᱮᱠᱟ ᱵᱮᱝᱜᱚᱞ ᱥᱚᱨᱠᱟᱨ ᱵᱚᱱ ᱵᱟᱫᱽᱫᱷᱚ ᱠᱮᱫᱮᱭᱟ, ᱱᱚᱝᱠᱟ ᱜᱮ᱾ ᱡᱚᱦᱟᱨ, ᱮᱥᱮᱱ ᱵᱤᱞᱟᱭ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱥᱠᱨᱤᱱ ᱨᱮ ᱡᱟᱦᱟᱸ ᱜᱚᱝᱠᱮ ᱵᱚᱱ ᱧᱮᱞᱮ ᱠᱟᱱᱟ, ᱥᱤᱛᱩᱞᱟᱞ ᱥᱚᱨᱮᱱ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮ ᱛᱟᱵᱚᱱᱟ, ᱡᱟᱦᱟᱸ ᱫᱚ ᱥᱟᱶᱛᱟ ᱥᱩᱥᱟᱹᱨᱤᱭᱟᱹ ᱜᱚᱝᱠᱮ ᱠᱟᱱᱟᱭ, ᱚᱱᱟ ᱥᱟᱶᱛᱮ ᱥᱟᱹᱨᱤ ᱫᱷᱚᱨᱚᱢ ᱯᱟᱥᱱᱟᱣ ᱮᱫᱟᱭ, ᱯᱨᱚᱪᱟᱨ ᱯᱟᱥᱱᱟᱣ ᱮᱫᱟᱭ᱾ ᱟᱵᱚ ᱥᱟᱶᱛᱮ ᱱᱤᱛ ᱡᱚᱯᱲᱟᱣ ᱨᱮ ᱢᱮᱱᱟᱜ ᱠᱟᱫᱮᱭᱟ᱾ ᱠᱟᱛᱷᱟ ᱟᱵᱚᱱ ᱛᱮᱦᱮᱧ ᱡᱟᱦᱟᱸ ᱞᱮᱠᱟ ᱟᱵᱚᱨᱮᱱ ᱥᱟᱱᱛᱟᱲ ᱯᱟᱹᱴᱷᱩᱣᱟᱹ ᱠᱚ ᱮᱴᱟᱜ ᱥᱠᱩᱞ ᱠᱚᱨᱮ ᱠᱚ ᱪᱟᱞᱟᱜ ᱠᱟᱱᱟ, ᱩᱱ ᱚᱠᱛᱚ ᱚᱸᱰᱮ ᱟᱠᱚ ᱠᱟᱜᱚᱡᱽ ᱨᱮ ᱠᱚᱞᱚᱢ ᱨᱮ ᱚᱸᱰᱮ ᱦᱤᱱᱫᱩ ᱠᱚ ᱚᱞᱮᱫ ᱠᱚᱣᱟ᱾ ᱢᱤᱫ ᱢᱤᱫ ᱡᱟᱭᱜᱟ ᱨᱮ ᱱᱚᱝᱠᱟ ᱧᱮᱞ ᱟᱠᱟᱱᱟ, ᱡᱚᱵᱚᱨ ᱛᱮᱠᱚ ᱚᱞᱮᱫ ᱠᱚᱣᱟ ᱥᱮ ᱡᱳᱨ ᱡᱚᱵᱚᱥᱛᱤ ᱛᱮ ᱦᱤᱱᱫᱩ ᱠᱚ ᱚᱞᱮᱫ ᱠᱚᱣᱟ ᱥᱮ ᱮᱴᱟᱜ ᱮᱴᱟᱜ ᱫᱷᱚᱨᱚᱢ ᱠᱚ ᱚᱞᱮᱫ ᱠᱚᱣᱟ᱾ ᱠᱟᱛᱷᱟ ᱟᱵᱚᱱ ᱱᱚᱣᱟ ᱠᱚ ᱤᱫᱤ ᱠᱟᱛᱮ ᱛᱮᱦᱮᱧ ᱥᱤᱛᱩᱞᱟᱞ ᱜᱚᱝᱠᱮ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱥᱟᱱᱟᱢ ᱠᱚ ᱡᱚᱦᱟᱨ ᱜᱮ᱾ ᱱᱚᱣᱟ SNB live ᱨᱮ ᱡᱟᱦᱟᱸᱭ ᱦᱟᱸᱜ ᱠᱚ ᱵᱷᱤᱰᱤᱭᱳ ᱠᱚ ᱟᱸᱡᱚᱢᱮᱫᱼᱟ ᱥᱮᱠᱚ ᱟᱸᱡᱚᱢᱟ, ᱥᱟᱱᱟᱢ ᱠᱚᱜᱮ ᱡᱚᱦᱟᱨ᱾ ᱥᱤᱛᱩᱞᱟᱞ ᱜᱚᱝᱠᱮ, ᱮᱛᱚᱦᱚᱵ ᱨᱮ ᱱᱟᱥᱮᱱᱟᱜ ᱟᱢᱟᱜ ᱩᱯᱨᱩᱢ ᱮᱢ ᱢᱮ, ᱚᱱᱟ ᱛᱟᱭᱚᱢ ᱟᱨᱦᱚᱸ ᱟᱪᱪᱷᱟ, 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 ᱟᱪᱪᱷᱟ᱾ ᱤᱧ ᱫᱚ ᱥᱤᱛᱩᱞᱟᱞ ᱥᱚᱨᱮᱱ᱾ ᱚᱲᱟᱜ ᱛᱤᱧ ᱫᱚ ᱯᱩᱨᱩᱞᱤᱭᱟᱹ ᱡᱮᱞᱟ ᱢᱟᱱᱵᱟᱡᱟᱨ᱾ ᱢᱮᱱᱠᱷᱟᱱ ᱢᱮᱫᱽᱱᱤᱯᱩᱨ ᱱᱚᱜᱼᱚᱱᱟ ᱫᱟᱥᱯᱩᱨ ᱵᱞᱚᱠ ᱨᱮ, ᱜᱷᱟᱴᱟᱞ ᱢᱚᱦᱚᱠᱩᱢᱟ ᱫᱟᱥᱯᱩᱨ ᱵᱞᱚᱠ ᱨᱮ ᱢᱤᱫᱴᱮᱡ ᱥᱠᱩᱞ ᱨᱮᱧ ᱛᱟᱦᱮᱱᱟ, ᱱᱚᱰᱮ ᱜᱤᱧ ᱠᱟᱹᱢᱤᱭᱟ᱾ ᱦᱮᱸ᱾ ᱮᱠᱟᱞ᱾ ᱥᱤᱛᱩᱞᱟᱞ ᱜᱚᱝᱠᱮ, ᱱᱤᱦᱟᱹᱛ ᱵᱩᱡᱷᱟᱹᱣ᱾ ᱦᱮᱸ, ᱟᱨ ᱪᱮᱫ ᱮᱢ ᱢᱮᱱᱮᱫ ᱛᱟᱦᱮᱱᱟ? ᱟᱫᱚ ᱡᱟᱦᱟᱸ ᱠᱟᱛᱷᱟᱢ ᱢᱤᱛᱟᱹᱧ ᱠᱟᱱᱟ ᱥᱮᱞᱟᱝ ᱜᱟᱞᱢᱟᱨᱟᱣᱮᱫᱼᱟ, ᱱᱤᱦᱟᱹᱛ᱾ ᱱᱚᱣᱟ ᱫᱚ ᱟᱴᱠᱤ ᱟᱹᱰᱤ ᱢᱟᱨᱟᱝ ᱮᱴᱠᱮᱴᱚᱬᱮ ᱜᱮ ᱠᱟᱱᱟ᱾ ᱤᱧ ᱦᱚᱸ ᱵᱟᱥᱛᱚᱵ ᱡᱤᱵᱚᱱ ᱨᱮ, ᱱᱚᱜᱼᱚ ᱱᱚᱣᱟ ᱠᱚᱨᱢᱚ ᱡᱤᱵᱚᱱ ᱨᱮ ᱟᱨᱠᱤ, ᱫᱚ ᱚᱱᱠᱟᱱ ᱧᱟᱢ ᱟᱠᱟᱫᱟ᱾ ᱱᱚᱜᱼᱚ ᱱᱚᱣᱟ ᱥᱚᱢᱚᱥᱥᱟ ᱨᱮᱭᱟᱜ ᱠᱟᱛᱷᱟ ᱫᱚ᱾ ᱮᱠᱟᱞ᱾ ᱦᱮᱸ, ᱢᱟᱲᱟᱝ ᱠᱟᱹᱴᱤᱡ ᱜᱷᱚᱴᱚᱱᱟ ᱚᱱᱟᱜᱤᱧ ᱞᱟᱹᱭ ᱞᱮᱜᱮ᱾ ᱡᱚᱠᱷᱚᱱ ᱤᱧ ᱱᱚᱰᱮ ᱯᱨᱚᱛᱷᱚᱢᱤᱧ ᱦᱮᱡ ᱮᱱᱟ, ᱦᱮᱸ᱾ ᱥᱠᱩᱞ ᱤᱧ ᱡᱚᱭᱮᱱ ᱠᱮᱫᱟ, ᱚᱱᱟ ᱯᱚᱨᱮ ᱯᱷᱨᱚᱢ ᱠᱚ ᱯᱷᱤᱞᱟᱯ ᱦᱚᱪᱚ ᱠᱤᱫᱤᱧᱟ᱾ ᱦᱮᱸ, ᱦᱮᱸ᱾ ᱯᱷᱤᱞᱟᱯ ᱫᱚ ᱪᱤᱠᱟᱭᱮᱱᱟ ᱡᱮ ᱫᱷᱚᱨᱚᱢ ᱡᱟᱭᱜᱟ ᱨᱮᱫᱚ ᱤᱧ ᱫᱚ ᱩᱱ ᱫᱚ ᱫᱚᱢᱮ ᱠᱤᱪᱷᱩ ᱵᱟᱲᱟᱭᱮᱫ ᱛᱟᱦᱮᱱᱟᱹᱧ, ᱥᱟᱹᱨᱤ ᱫᱷᱚᱨᱚᱢ ᱱᱚᱣᱟ ᱫᱩᱧ ᱵᱟᱲᱟᱭ᱾ ᱚᱞ ᱫᱚ ᱵᱟᱹᱧ ᱚᱞ ᱟᱠᱟᱫᱟ᱾ ᱪᱮᱫᱟᱜ ᱵᱟᱹᱧ ᱚᱞ ᱟᱠᱟᱫᱟ? ᱢᱮᱱᱫᱟᱹᱧ ᱦᱮᱰᱢᱟᱥᱴᱟᱨ ᱤᱧ ᱠᱩᱞᱤ ᱞᱮᱜᱮ᱾ ᱟᱫᱚ ᱥᱤᱠᱨᱤᱛᱚ ᱵᱟᱹᱱᱩᱜᱼᱟ, ᱱᱚᱣᱟ ᱜᱮ ᱤᱧᱟᱹᱜ ᱫᱚ ᱵᱚᱛᱚᱨ, ᱟᱨ ᱱᱟᱣᱟ ᱱᱟᱣᱟ ᱥᱠᱩᱞ ᱨᱤᱧ ᱵᱚᱞᱚ ᱟᱠᱟᱱᱟ᱾ ᱟᱫᱚ ᱟᱫᱟᱨᱥ ᱢᱮᱱᱛᱮ ᱚᱞ ᱠᱟᱫᱟᱹᱧ, ᱩᱱᱤ ᱠᱩᱞᱤ ᱠᱟᱛᱮ᱾ ᱦᱮᱸ, ᱦᱮᱸ᱾ ᱮᱱ ᱦᱤᱞᱳᱜ ᱫᱚ ᱚᱱᱟ ᱵᱟᱨ ᱫᱚ ᱯᱟᱨᱚᱢᱮᱱᱟ᱾ ᱟᱨᱦᱚᱸ ᱚᱱᱠᱟ ᱜᱷᱚᱴᱚᱱᱟ ᱜᱷᱚᱴᱟᱣᱮᱱᱟ, ᱟᱨᱦᱚᱸ ᱪᱮᱫ ᱠᱚᱨᱮ ᱪᱚᱝ ᱯᱷᱚᱨᱢ ᱯᱷᱤᱞᱟᱯ ᱦᱩᱭᱩᱜ ᱠᱟᱱᱟ᱾ ᱛᱟᱦᱮᱸ ᱠᱟᱱᱟ᱾ 1, 2, 3, 4, 5, 6 ᱱᱚᱝᱠᱟ ᱠᱟᱛᱮ 11 ᱫᱷᱟᱹᱨᱤᱡ ᱛᱟᱦᱮᱸ ᱠᱟᱱᱟ᱾ ᱢᱟᱱᱮ ᱦᱤᱱᱫᱩ, ᱵᱩᱫᱽᱫᱷᱤᱥᱴ, ᱱᱚᱜᱼᱚ ᱱᱚᱝᱠᱟ ᱠᱟᱛᱮ᱾ ᱟᱫᱚ ᱚᱱᱟ ᱠᱚᱫᱚ ᱧᱩᱛᱩᱢ ᱫᱚ ᱵᱟᱝ ᱚᱞ ᱛᱟᱦᱮᱸ ᱠᱟᱱᱟ, ᱥᱩᱫᱷᱩ ᱚᱱᱠᱟ ᱠᱳᱰ ᱱᱟᱢᱵᱟᱨ ᱜᱮ ᱛᱟᱦᱮᱸ ᱠᱟᱱᱟ᱾ ᱟᱫᱟᱨᱥ ᱨᱮᱫᱚ 11 ᱱᱟᱢᱵᱟᱨ ᱛᱟᱦᱮᱸ ᱠᱟᱱᱟ᱾ ᱟᱪᱪᱷᱟ᱾ ᱟᱫᱚ ᱟᱹᱞᱤᱧ ᱵᱟᱨᱭᱟ ᱫᱚ ᱵᱟᱨᱭᱟ ᱢᱮᱱᱟᱜ᱾ ᱟᱫᱚ ᱤᱧ ᱢᱟᱲᱟᱝ ᱤᱡ ᱩᱱᱤ ᱫᱚ ᱦᱤᱱᱫᱩᱭ ᱚᱞ ᱠᱮᱫᱟ᱾ ᱟᱨ ᱤᱧ ᱫᱚ ᱡᱚᱠᱷᱚᱱ ᱟᱫᱟᱨᱥ ᱨᱤᱧ ᱚᱞ ᱞᱟᱹᱜᱤᱫᱚᱜ ᱠᱟᱱᱟ, 11 ᱱᱟᱢᱵᱟᱨ ᱠᱳᱰ ᱤᱧ ᱮᱢᱟᱜ ᱠᱟᱱᱟ, ᱩᱱ ᱫᱚ ᱵᱟᱠᱚ ᱮᱢ ᱦᱚᱪᱚᱣᱟᱹᱧ ᱠᱟᱱᱟ᱾ ᱟᱪᱪᱷᱟ᱾ ᱪᱮᱫᱟᱜ ᱵᱟᱠᱚ ᱮᱢ ᱦᱚᱪᱚᱣᱟᱹᱧ ᱠᱟᱱᱟ? ᱢᱮᱱᱫᱟ, "ᱟᱨᱮ ᱵᱟᱯᱟ, ᱟᱯᱮ ᱫᱚ ᱦᱤᱱᱫᱩ ᱠᱟᱱ ᱜᱮᱭᱟ ᱯᱮ, ᱦᱤᱱᱫᱩ ᱪᱷᱟᱲᱟ ᱮᱴᱟᱜ ᱠᱤᱪᱷᱩ ᱯᱮ ᱵᱟᱝ ᱠᱟᱱᱟ᱾" ᱟᱫᱚᱧ ᱢᱮᱱᱫᱟ, "ᱵᱟᱝ, ᱟᱞᱮᱭᱟᱜ ᱫᱚ ᱱᱤᱡᱚᱥᱥᱚ ᱫᱷᱚᱨᱚᱢ ᱢᱮᱱᱟᱜᱼᱟ᱾" ᱟᱫᱚᱧ ᱢᱮᱱᱫᱟ, "ᱟᱞᱮᱭᱟᱜ ᱫᱚ ᱱᱤᱡᱚᱥᱥᱚ ᱫᱷᱚᱨᱚᱢ ᱢᱮᱱᱟᱜᱼᱟ᱾" ᱟᱫᱚ ᱠᱚ ᱢᱮᱱᱫᱟ, "ᱪᱮᱫ?" ᱟᱫᱚᱭ ᱢᱮᱱᱫᱟ, "ᱱᱚᱣᱟ᱾" ᱟᱫᱚᱭ ᱢᱮᱱᱫᱟ, "ᱦᱮᱸ, ᱛᱟᱦᱞᱮ ᱟᱢ ᱢᱟᱲᱟᱝᱤᱡ ᱫᱚ ᱱᱚᱝᱠᱟᱭ ᱚᱞ ᱠᱮᱫ ᱫᱚ, ᱦᱤᱱᱫᱩ, ᱟᱫᱚᱧ ᱢᱮᱱᱫᱟ, ᱦᱩᱭ ᱫᱟᱲᱮᱭᱟᱜᱼᱟ ᱩᱱᱤ ᱫᱚ ᱦᱤᱱᱫᱩ ᱫᱷᱚᱨᱚᱢᱮ ᱢᱟᱱᱟᱣᱟ᱾ ᱢᱮᱱᱠᱷᱟᱱ ᱤᱧ ᱫᱚ ᱵᱟᱝ, ᱤᱧ ᱫᱚ ᱟᱫᱟᱨᱥ ᱨᱮᱜᱮᱧ ᱚᱞᱟ, ᱤᱧ ᱚᱞ ᱠᱤᱫᱟᱹᱧ᱾ ᱱᱚᱝᱠᱟ ᱜᱷᱚᱴᱚᱱᱟ ᱜᱷᱚᱴᱟᱣ ᱠᱟᱱᱟ᱾ ᱛᱟᱨᱯᱚᱨᱮ ᱤᱨᱤᱞᱤᱧ ᱠᱚᱲᱟ ᱤᱭᱟᱹᱭ ᱠᱚᱨᱟᱣ ᱮᱫᱟ, ᱠᱟᱥᱴ ᱥᱟᱨᱴᱤᱯᱷᱤᱠᱮᱴ ᱟᱡᱨᱮᱱ ᱜᱤᱫᱟᱹᱨ ᱞᱟᱹᱜᱤᱫ᱾ ᱟᱪᱪᱷᱟ, ᱴᱷᱤᱠ᱾ ᱩᱱᱤ ᱟᱫᱚ ᱢᱤᱛᱟᱹᱧ ᱠᱟᱱᱟᱭ, ᱛᱮᱧᱟᱝ, ᱢᱮᱱᱫᱟᱭ, ᱢᱤᱛᱟᱹᱧ ᱠᱟᱱᱟᱭ, ᱛᱮᱧᱟᱝ, ᱵᱤᱰᱤᱳ ᱚᱯᱷᱤᱥ ᱢᱟᱞᱤᱧ ᱥᱮᱱ ᱞᱮᱱ, ᱢᱮᱱᱠᱷᱟᱱ ᱚᱱᱮ ᱚᱱᱟ ᱯᱷᱨᱚᱢ ᱨᱮ ᱦᱤᱱᱫᱩ, ᱢᱩᱥᱞᱤᱢ ᱱᱚᱝᱠᱟ ᱠᱟᱛᱮ ᱠᱚᱭᱮᱠᱴᱤ ᱠᱚ ᱚᱞ ᱡᱟᱭᱜᱟ ᱢᱮᱱᱟᱜᱼᱟ, ᱥᱟᱹᱨᱤ ᱫᱷᱚᱨᱚᱢ ᱚᱞ ᱨᱮᱭᱟᱜ ᱡᱟᱭᱜᱟ ᱛᱚ ᱵᱟᱹᱱᱩᱜᱼᱟ᱾ ᱟᱫᱚ ᱵᱟᱹᱱᱩᱜ ᱠᱷᱟᱱᱮ ᱢᱮᱱᱫᱟ, ᱱᱤᱛ ᱫᱚ ᱦᱤᱱᱫᱩᱧ ᱚᱞ ᱦᱟᱛᱟᱲ ᱠᱟᱜ ᱠᱟᱱᱟ, ᱫᱚᱨᱠᱟᱨ ᱦᱩᱭᱩᱜ ᱠᱷᱟᱱ ᱯᱚᱨᱚᱵᱚᱨᱛᱤ ᱠᱟᱞ ᱨᱤᱧ ᱪᱮᱧᱡᱟ᱾ ᱤᱧ ᱫᱚ ᱩᱱ ᱥᱚᱢᱚᱭ ᱨᱮᱱ ᱡᱟᱦᱟᱸᱭ ᱜᱚᱰᱮᱛ ᱮ ᱛᱟᱦᱮᱸ ᱠᱟᱱᱟ ᱢᱟᱱᱵᱟᱡᱟᱨ 2 ᱱᱚᱢᱵᱚᱨ ᱵᱞᱚᱠ ᱨᱮᱱ, ᱩᱱᱤ ᱜᱚᱰᱮᱛ ᱥᱚᱸᱜᱮ ᱥᱚᱸᱜᱮ ᱛᱤᱧ ᱯᱷᱳᱱ ᱟᱫᱮᱭᱟ᱾ ᱤᱢᱤᱰᱤᱭᱮᱴᱞᱤ ᱟᱢ ᱪᱟᱞᱟᱜ ᱢᱮ ᱵᱤᱰᱤᱳ ᱴᱷᱮᱡ, ᱟᱨ ᱦᱚᱸᱜᱼᱚ ᱱᱚᱣᱟ ᱪᱮᱫᱟᱜ ᱱᱚᱝᱠᱟᱜ ᱠᱟᱱᱟ, ᱟᱵᱚ ᱚᱞ ᱨᱮᱭᱟᱜ ᱚᱫᱷᱤᱠᱟᱨ ᱪᱮᱫᱟᱜ ᱵᱟᱵᱚᱱ ᱧᱟᱢ ᱮᱫᱟ, ᱟᱢ ᱚᱱᱟ ᱫᱚᱨᱵᱟᱨ ᱟᱹᱜᱩᱭ ᱢᱮ ᱥᱮ ᱩᱱᱤ ᱴᱷᱮᱡ ᱢᱮᱱ ᱟᱹᱜᱩᱭ ᱢᱮ᱾ ᱟᱫᱚ ᱩᱱᱤ ᱦᱚᱸ ᱡᱚᱛᱷᱟᱨᱤᱛᱤ ᱪᱟᱞᱟᱣ ᱮᱱᱟ, ᱢᱮᱱ ᱠᱮᱫ ᱜᱮᱭᱟ᱾ ᱛᱟᱨᱯᱚᱨᱮ ᱱᱤᱛᱚᱜ ᱤᱧ ᱨᱮᱱ ᱜᱤᱫᱽᱨᱟᱹ ᱠᱚᱠᱚ ᱱᱚᱜᱼᱚᱭ ᱠᱚ ᱯᱟᱲᱦᱟᱜ ᱠᱟᱱᱟ, ᱟᱫᱚ ᱤᱧᱟᱹᱜ ᱦᱚᱸ ᱩᱯᱟᱹᱭ ᱵᱟᱹᱱᱩᱜᱼᱟ, ᱱᱤᱨᱩᱯᱟᱭ᱾ ᱵᱟᱲᱟᱭ ᱠᱟᱛᱮ ᱦᱚᱸ ᱟᱫᱟᱨᱥ ᱠᱚᱞᱚᱢ ᱚᱞ ᱛᱟᱦᱮᱱ ᱠᱟᱱᱟ ᱡᱟᱦᱟᱸ ᱨᱮ, ᱚᱸᱰᱮ ᱫᱚ ᱟᱫᱟᱨᱥ ᱠᱚ ᱚᱞ ᱮᱫᱟ, ᱵᱟᱝᱠᱷᱟᱡ ᱫᱚ ᱦᱤᱱᱫᱩ ᱚᱞ ᱛᱮᱠᱚ ᱵᱟᱫᱽᱫᱷᱚ᱾ ᱟᱫᱚ ᱱᱚᱣᱟ ᱜᱷᱚᱴᱚᱱᱟ ᱫᱚ ᱥᱩᱫᱷᱩ ᱥᱠᱩᱞ ᱜᱤᱫᱽᱨᱟᱹ ᱱᱤᱛᱚᱜ ᱠᱚ ᱜᱷᱚᱴᱟᱱᱟ, ᱚᱱᱠᱟ ᱫᱚ ᱵᱟᱝ, ᱤᱧ ᱱᱤᱡᱮ ᱦᱚᱸ ᱚᱱᱠᱟᱱ ᱵᱷᱩᱠᱛᱚᱵᱷᱳᱜᱤ ᱠᱟᱹᱱᱟᱹᱧ᱾ ᱟᱫᱚ ᱱᱚᱜᱼᱚ ᱱᱚᱣᱟ ᱜᱮ ᱵᱚᱨᱚᱝ ᱟᱵᱚ ᱵᱤᱵᱷᱤᱱᱱᱚ ᱥᱠᱩᱞ ᱨᱮ ᱜᱷᱚᱴᱟᱜ ᱠᱟᱱᱟ᱾ ᱡᱩᱫᱤᱭᱳ ᱤᱧᱟᱹᱜ ᱥᱠᱩᱞ ᱨᱮᱫᱚ ᱦᱤᱱᱫᱩ ᱟᱨ ᱢᱩᱥᱞᱤᱢ ᱪᱷᱟᱲᱟ ᱮᱴᱟᱜ ᱠᱳᱱᱳ ᱵᱟᱹᱱᱩᱜ ᱠᱚᱣᱟ, ᱤᱱᱠᱩ ᱜᱮᱠᱚ ᱚᱞᱚᱜᱼᱟ, ᱟᱫᱚ ᱵᱟᱹᱱᱩᱜ ᱠᱚᱣᱟ᱾ ᱦᱮᱸ, ᱟᱫᱚ ᱛᱟᱦᱚᱞᱮ ᱱᱚᱜᱼᱚ ᱱᱚᱣᱟ ᱜᱷᱚᱴᱚᱱᱟ ᱫᱚ ᱥᱟᱱᱟᱢ ᱴᱚᱴᱷᱟ ᱨᱮᱜᱮ ᱧᱮᱞᱚᱜ ᱠᱟᱱᱟ, ᱟᱹᱛᱩ ᱚᱲᱟᱜ ᱨᱮᱦᱚᱸ ᱧᱮᱞᱚᱜ ᱠᱟᱱᱟ᱾ ᱡᱟᱦᱟᱱᱟᱜ ᱯᱷᱨᱚᱢ ᱠᱚᱠᱚ ᱤᱫᱤᱭᱮᱫ ᱠᱷᱟᱱ ᱚᱝᱜᱚᱱᱣᱟᱲᱤ ᱠᱮᱱᱫᱨᱚ ᱢᱮᱱ, ᱟᱫᱷᱟᱨ ᱠᱟᱨᱰ ᱨᱮᱭᱟᱜ ᱵᱮᱯᱟᱨᱮᱢ ᱢᱮᱱ, ᱟᱵᱚ ᱫᱚ ᱚᱞ ᱨᱮᱭᱟᱜ ᱥᱩᱡᱳᱜᱽ ᱫᱚ ᱵᱟᱵᱚᱱ ᱧᱟᱢᱮᱫᱼᱟ᱾ ᱟᱫᱚ ᱛᱟᱦᱚᱞᱮ ᱟᱵᱚ ᱫᱚ ᱱᱤᱛᱚᱜ ᱫᱚ ᱪᱮᱫ ᱵᱚᱱ ᱪᱤᱠᱟᱹᱭᱟ? ᱱᱤᱦᱟᱹᱛ ᱥᱤᱛᱩᱞᱟᱞ ᱱᱚᱣᱟ ᱫᱚ ᱟᱹᱰᱤ ᱢᱟᱨᱟᱝ ᱮᱴᱠᱮᱴᱚᱬᱮ ᱜᱮ ᱠᱟᱱᱟ᱾ ᱦᱮᱸ? ᱮᱠᱵᱟᱨᱮ᱾ ᱦᱮᱸ? ᱮᱠᱵᱟᱨᱮ ᱥᱤᱛᱩᱞᱟᱞ ᱜᱚᱢᱠᱮ, ᱠᱩᱠᱞᱤ ᱫᱚ ᱦᱚᱸᱜᱼᱚᱭ ᱱᱚᱰᱮ ᱜᱮ ᱦᱤᱡᱩᱜ ᱠᱟᱱᱟ, ᱱᱤᱛ ᱪᱮᱫ ᱵᱚᱱ ᱪᱤᱠᱟᱹᱭᱟ? ᱱᱤᱛ ᱪᱮᱫ ᱵᱚᱱ ᱪᱤᱠᱟᱹᱭᱟ? ᱟᱫᱚ ᱛᱟᱦᱚᱞᱮ ᱤᱧᱟᱹᱜ ᱡᱟᱦᱟᱸ ᱢᱮᱱ, ᱟᱵᱚᱨᱮᱱ ᱡᱟᱦᱟᱸᱭ ᱟᱹᱭᱩᱨᱤᱭᱟᱹ ᱠᱚ ᱱᱤᱛᱚᱜ ᱫᱷᱚᱨᱚᱢ ᱞᱟᱹᱭᱛᱮ ᱡᱟᱦᱟᱸ ᱵᱚᱱ ᱞᱟᱲᱟᱜ ᱠᱟᱱ ᱠᱳᱰ ᱠᱚᱢᱤᱴᱤ, ᱱᱩᱠᱩ ᱠᱳᱰ ᱠᱚᱢᱤᱴᱤ ᱨᱮᱱ ᱢᱤᱫ ᱵᱟᱨ ᱦᱚᱲ ᱥᱚᱸᱜᱮ ᱤᱧ ᱵᱮᱠᱛᱤᱜᱚᱛᱚ ᱵᱷᱟᱵᱽᱛᱮᱧ ᱜᱟᱞᱢᱟᱨᱟᱣ ᱠᱟᱫᱟ᱾ ᱮᱢᱚᱱ ᱪᱮᱫ ᱥᱚᱨᱠᱟᱨ ᱯᱚᱠᱠᱷᱮ ᱨᱮᱱ ᱢᱤᱫᱴᱤᱡ ᱦᱚᱲ ᱥᱚᱸᱜᱮ ᱦᱚᱧ ᱜᱟᱞᱢᱟᱨᱟᱣ ᱠᱟᱫᱟ᱾ ᱩᱱᱤ ᱫᱚ ᱚᱵᱚᱥᱥᱚ ᱠᱳᱰ ᱠᱚᱢᱤᱴᱤ ᱨᱮᱱ ᱦᱚᱸᱭ ᱵᱟᱝ ᱠᱟᱱᱟ, ᱟᱨ ᱚᱱᱟ ᱫᱚ, ᱦᱮᱸ, ᱫᱩ ᱫᱮᱞᱟᱣᱟᱭ ᱠᱷᱟᱡ ᱥᱚᱢᱟᱡᱽ ᱨᱮ ᱠᱟᱹᱢᱤ ᱠᱟᱱ ᱜᱮᱭᱟ, ᱥᱮᱱᱚᱜ ᱠᱟᱱ ᱜᱮᱭᱟᱭ, ᱢᱮᱱᱠᱷᱟᱡ ᱨᱟᱡᱽᱟᱹᱨᱤ ᱦᱚᱲ ᱠᱟᱱ ᱜᱮᱭᱟᱭ, ᱮᱵᱚᱝ ᱥᱮᱴᱟ ᱱᱤᱛᱚᱜ ᱱᱩᱠᱩ ᱵᱚᱨᱛᱚᱢᱟᱱ ᱡᱟᱦᱟᱸᱭ ᱥᱟᱥᱚᱠ ᱜᱳᱥᱴᱤ ᱱᱩᱠᱩ ᱨᱮᱱ ᱠᱟᱱᱟᱭ, ᱠᱤᱱᱛᱩ ᱥᱟᱱᱛᱟᱲ ᱠᱟᱱᱟᱭ᱾ ᱪᱮᱥᱴᱟ ᱟᱠᱟᱫ ᱟᱹᱧ ᱤᱧ ᱦᱚᱸ ᱩᱱᱠᱩ ᱥᱚᱸᱜᱮ ᱱᱚᱣᱟ ᱠᱚ ᱠᱩᱠᱞᱤ, ᱡᱮ ᱫᱤᱞᱞᱤ ᱨᱮᱫᱚ ᱟᱵᱚ ᱵᱚᱱ ᱵᱷᱮᱡᱟ ᱠᱮᱫᱼᱟ, ᱫᱤᱞᱞᱤ ᱨᱮᱫᱚ ᱱᱟᱦᱚᱭ ᱟᱵᱚᱣᱟᱜ ᱠᱳᱰ ᱫᱚ ᱫᱤᱞᱞᱤ ᱥᱚᱨᱠᱟᱨᱟᱜ ᱪᱟᱹᱠᱨᱤ ᱵᱟᱹᱠᱨᱤ ᱢᱮᱱ, ᱫᱤᱞᱞᱤ ᱥᱚᱨᱠᱟᱨᱟᱜ ᱥᱩᱡᱳᱜᱽ ᱥᱩᱵᱤᱫᱷᱟ ᱢᱮᱱ, ᱚᱸᱰᱮ ᱫᱚ ᱥᱤᱠᱨᱤᱛᱚ ᱵᱟᱹᱱᱩᱜ ᱛᱟᱵᱚᱱ ᱨᱮᱦᱚᱸ, ᱚᱱᱛᱚᱛᱚ ᱵᱮᱝᱜᱚᱞ ᱨᱮ ᱡᱟᱦᱟᱸᱭ ᱠᱚᱵᱚᱱ ᱚᱞᱚᱜ ᱠᱟᱱᱟ, ᱡᱟᱦᱟᱸᱭ ᱠᱚ ᱟᱵᱚ ᱢᱮᱱᱟᱜ ᱵᱚᱱᱟ, ᱵᱮᱝᱜᱚᱞ ᱨᱮᱫᱚ ᱡᱮᱦᱮᱛᱩ ᱵᱤᱫᱷᱟᱱ ᱥᱚᱵᱷᱟ ᱨᱮ ᱯᱟᱥ ᱟᱠᱟᱱᱟ, ᱚᱱᱛᱚᱛᱚ ᱵᱮᱝᱜᱚᱞ ᱨᱮᱫᱚ ᱱᱚᱣᱟ ᱚᱞ ᱨᱮᱭᱟᱜ ᱥᱩᱡᱳᱜᱽ ᱫᱚᱵᱚᱱ ᱧᱟᱢ ᱢᱟ᱾ ᱠᱚᱢ ᱯᱚᱠᱠᱷᱮ ᱚᱱᱛᱚᱛᱚ ᱟᱫᱟᱨᱥ ᱠᱚᱞᱚᱢ ᱛᱮᱫ ᱫᱚ ᱛᱟᱦᱮᱱ ᱢᱟ, ᱚᱞᱚᱜ ᱨᱮᱭᱟᱜ ᱥᱩᱡᱳᱜᱽ ᱫᱚᱵᱚᱱ ᱧᱟᱢ ᱢᱟ᱾ ᱢᱮᱱᱠᱷᱟᱱ ᱩᱱᱠᱩ ᱥᱚᱸᱜᱮ ᱜᱟᱞᱢᱟᱨᱟᱣ ᱦᱩᱭ ᱠᱟᱱᱟ, ᱦᱮᱸ, ᱜᱟᱞᱢᱟᱨᱟᱣ ᱠᱟᱛᱮᱫ ᱛᱟᱦᱚᱞᱮ ᱧᱮᱞ ᱦᱩᱭᱩᱜᱼᱟ, ᱜᱚᱴᱟ ᱦᱩᱭᱩᱜᱼᱟ, ᱛᱚᱵᱮ ᱵᱟᱥᱛᱚᱵ ᱨᱮ ᱱᱤᱛ ᱫᱷᱟᱹᱨᱤᱡ ᱛᱮ ᱦᱩᱭ ᱫᱚ ᱪᱮᱫ ᱦᱚᱸ ᱵᱟᱝ ᱦᱩᱭ ᱠᱟᱱᱟ᱾ ᱦᱮᱸ᱾ ᱟᱫᱚ ᱛᱟᱦᱚᱞᱮ ᱠᱷᱟᱱ ᱤᱧᱟᱹᱜ ᱡᱟᱦᱟᱸ ᱢᱮᱱ ᱛᱮᱭᱟᱜ, ᱱᱚᱜᱼᱚ ᱱᱚᱣᱟ ᱡᱳᱨ ᱠᱟᱛᱮᱫ ᱜᱮ ᱦᱤᱱᱫᱩ ᱠᱚᱨᱚᱱ ᱨᱮᱭᱟᱜ ᱢᱤᱫᱴᱤᱡ ᱯᱚᱨᱤᱠᱚᱞᱯᱚᱱᱟ ᱠᱚᱫᱚ ᱪᱟᱞᱟᱜ ᱠᱟᱱ ᱜᱮᱭᱟ, ᱦᱩᱭᱩᱜ ᱠᱟᱱ ᱜᱮᱭᱟ᱾ ᱚᱠᱟ ᱨᱮᱫᱚ ᱦᱩᱭᱩᱜ ᱠᱟᱱᱟ ᱡᱳᱨ ᱡᱚᱵᱚᱥᱛᱤ, ᱟᱨ ᱚᱠᱟ ᱚᱠᱟ ᱨᱮᱫᱚ ᱦᱩᱭᱩᱜ ᱠᱟᱱᱟ ᱠᱚᱣᱥᱚᱞ ᱛᱮ, ᱢᱟᱱᱮ ᱵᱟᱫᱽᱫᱷᱚᱜ ᱠᱟᱱᱟ ᱵᱚᱱ, ᱱᱚᱜᱼᱚ ᱱᱚᱝᱠᱟᱱᱟᱜ ᱵᱮᱯᱟᱨ ᱠᱚ ᱦᱩᱭᱩᱜ ᱠᱟᱱᱟ᱾ ᱟᱫᱚ ᱟᱵᱚᱨᱮᱱ ᱟᱹᱭᱩᱨᱤᱭᱟᱹ ᱜᱚᱢᱠᱮ ᱠᱚ ᱪᱮᱫ ᱠᱚ ᱩᱭᱦᱟᱹᱨ ᱵᱷᱟᱵᱽᱱᱟᱭᱮᱫᱟ, ᱛᱤᱱᱟᱹᱜ ᱜᱟᱱ ᱠᱚ ᱠᱟᱹᱢᱤ ᱫᱟᱲᱮᱭᱟᱜ ᱠᱟᱱᱟ, ᱚᱦᱚᱵᱚᱱ ᱞᱟᱹᱭ ᱠᱮᱭᱟ ᱛᱚ, ᱞᱟᱹᱭ ᱫᱟᱲᱮᱭᱟᱜ ᱠᱟᱱᱟ ᱱᱤᱛ ᱫᱷᱟᱹᱨᱤᱡ ᱛᱮᱫᱚ᱾ ᱛᱚᱵᱮ ᱤᱧᱟᱹᱜ ᱫᱚ ᱢᱚᱱᱮ ᱦᱩᱭᱩᱜ ᱠᱟᱱᱟ, ᱠᱳᱰ ᱱᱤᱛᱚᱜ ᱟᱹᱫᱟᱹᱭ ᱜᱮ ᱞᱟᱜᱟᱣ ᱵᱚᱱᱟ, ᱟᱨ ᱱᱚᱣᱟ ᱦᱚᱛᱮᱡ ᱛᱮ ᱡᱳᱨ ᱞᱟᱹᱲᱦᱟᱹᱭ ᱜᱮ ᱞᱟᱜᱟᱣ ᱵᱚᱱᱟ᱾ ᱥᱤᱛᱩᱞᱟᱞ ᱜᱚᱢᱠᱮ, ᱱᱚᱰᱮ ᱠᱩᱠᱞᱤ ᱨᱟᱠᱟᱵ ᱚᱞ ᱨᱮᱭᱟᱜ ᱥᱩᱡᱳᱜᱽ ᱵᱚᱱ ᱧᱟᱢ ᱢᱟ᱾ ᱮᱠᱮᱵᱟᱨᱮ ᱥᱤᱛᱩᱞᱟᱞ ᱜᱚᱢᱠᱮ, ᱱᱚᱰᱮ ᱠᱩᱠᱞᱤ ᱨᱟᱠᱟᱵ ᱜᱚᱫᱚᱜ ᱠᱟᱱᱟ, ᱡᱟᱦᱟᱸ ᱞᱮᱠᱟ ᱫᱚ, ᱥᱤᱛᱩᱞᱟᱞ ᱜᱚᱢᱠᱮ, ᱟᱸᱡᱚᱢᱚᱜ ᱠᱟᱱᱟ? ᱠᱩᱠᱞᱤ ᱱᱚᱰᱮ ᱨᱟᱠᱟᱵ ᱠᱟᱱᱟ, ᱡᱟᱦᱟᱸ ᱞᱮᱠᱟ ᱫᱚ ᱳᱭᱮᱥᱴ ᱵᱮᱝᱜᱚᱞ ᱥᱚᱨᱠᱟᱨ ᱢᱟ ᱱᱚᱣᱟᱴᱟᱜ ᱮ ᱯᱟᱥ ᱟᱠᱟᱫᱟᱭ, ᱳᱭᱮᱥᱴ ᱵᱮᱝᱜᱚᱞ ᱥᱟᱹᱨᱤ ᱥᱟᱨᱱᱟ ᱵᱟᱱᱟᱨ ᱜᱮ ᱮᱢ ᱟᱠᱟᱫᱟᱭ᱾ ᱮᱱᱛᱮ ᱠᱷᱟᱱ ᱳᱭᱮᱥᱴ ᱵᱮᱝᱜᱚᱞ ᱨᱮ ᱛᱚ ᱚᱞ ᱠᱚ ᱫᱟᱲᱮᱭᱟᱜᱼᱟ ᱠᱚ, ᱥᱮ ᱱᱚᱰᱮ ᱛᱚ ᱚᱱᱟ ᱠᱚ, ᱢᱟᱱᱮ ᱠᱚ, ᱚᱱᱟ ᱟᱫᱟᱨᱥ ᱚᱯᱥᱮᱱ ᱛᱟᱦᱮᱱᱟ, ᱮᱱᱠᱷᱟᱱ ᱱᱚᱰᱮ ᱦᱚᱸ ᱪᱮᱫᱟᱜ ᱚᱞ ᱨᱮᱱᱟᱜ ᱫᱟᱣ ᱵᱟᱝ ᱠᱚ ᱧᱟᱢ ᱮᱫᱟ? ᱪᱮᱫ ᱮᱢ ᱩᱭᱦᱟᱹᱨᱟ? ᱱᱚᱣᱟ ᱫᱚ ᱪᱟᱞᱟᱠᱤ ᱠᱟᱱ ᱜᱮᱭᱟ᱾ ᱱᱚᱣᱟ ᱫᱚ ᱤᱧ ᱫᱩᱧ ᱢᱮᱱᱟ ᱪᱟᱞᱟᱠᱤ ᱠᱟᱱ ᱜᱮᱭᱟ᱾ ᱱᱤᱛᱚᱜ ᱡᱟᱦᱟᱸᱭ ᱥᱚᱨᱠᱟᱨ ᱨᱮ ᱢᱮᱱᱟᱭ ᱟᱨ ᱵᱤᱨᱳᱫᱷᱤ ᱠᱚᱦᱚᱸ ᱡᱚᱛᱚ ᱜᱮ ᱢᱩᱞᱚᱛᱚ ᱟᱵᱚ ᱫᱚ ᱵᱷᱤᱛᱨᱤ ᱵᱷᱤᱛᱨᱤ ᱛᱮᱫᱚ ᱦᱤᱱᱫᱩ ᱠᱚᱨᱚᱱ ᱨᱮᱭᱟᱜ ᱜᱮ ᱯᱚᱨᱤᱠᱚᱞᱯᱚᱱᱟ ᱛᱟᱠᱚ᱾ ᱡᱟᱦᱟᱸᱭ ᱥᱚᱨᱠᱟᱨ ᱨᱮ ᱢᱮᱱᱟᱭᱟ, ᱤᱧ ᱫᱚ ᱩᱱᱤ ᱮᱠᱞᱟ ᱫᱚ ᱵᱟᱹᱧ ᱫᱳᱥᱮ ᱠᱟᱱᱟ, ᱥᱮ ᱩᱱᱤ ᱮᱠᱞᱟᱣᱟᱜ ᱯᱚᱨᱤᱠᱚᱞᱯᱚᱱᱟ ᱠᱟᱱᱟ ᱱᱚᱣᱟ, ᱚᱱᱟ ᱦᱚᱸ ᱵᱟᱹᱧ ᱢᱮᱱᱮᱫᱟ᱾ ᱡᱟᱦᱟᱸᱭ ᱵᱤᱨᱳᱫᱷᱤ ᱠᱚ ᱢᱮᱱᱟᱜ ᱠᱚᱣᱟ, ᱱᱩᱠᱩ ᱠᱚᱣᱟᱜ ᱦᱚᱸ ᱠᱟᱱᱟ᱾ ᱵᱟᱠᱷᱟᱡ ᱩᱱᱠᱩ ᱦᱚᱸ ᱛᱚ ᱟᱵᱚᱨᱮᱱ ᱡᱟᱦᱟᱸᱭ ᱜᱤᱫᱟᱹᱨ ᱯᱤᱫᱟᱹᱨ ᱠᱚᱠᱚ ᱯᱟᱲᱦᱟᱜ ᱠᱟᱱᱟ, ᱵᱤᱨᱳᱫᱷᱤ ᱱᱮᱛᱟ ᱢᱚᱱᱛᱨᱤ ᱠᱚᱨᱮᱱ ᱜᱤᱫᱟᱹᱨ ᱯᱤᱫᱟᱹᱨ ᱠᱚᱫᱚ ᱠᱤ ᱵᱟᱹᱱᱩᱜ ᱠᱚᱣᱟ? ᱛᱟᱦᱞᱮ ᱩᱱᱠᱩ ᱨᱮᱱ ᱦᱚᱸ ᱥᱚᱢᱚᱥᱥᱟ ᱨᱮᱜᱮ ᱠᱚ ᱯᱟᱲᱟᱜ ᱠᱟᱱᱟ᱾ ᱥᱟᱥᱚᱠ ᱜᱳᱥᱴᱤ ᱨᱮᱱ ᱠᱤ ᱱᱮᱛᱟ ᱢᱚᱱᱛᱨᱤ ᱠᱚᱦᱚᱸ ᱵᱟᱹᱱᱩᱜ ᱠᱚᱣᱟ? ᱟᱠᱚ ᱱᱤᱡᱮ ᱩᱛᱟᱹᱨ ᱟᱞᱚ ᱠᱚ ᱛᱟᱦᱮᱸ ᱦᱚᱪᱚ ᱟᱛᱳ ᱚᱲᱟᱜ ᱨᱮ᱾ ᱛᱟᱦᱞᱮ ᱱᱩᱠᱩ ᱠᱚᱴᱷᱮᱡ ᱠᱷᱚᱡ ᱠᱤ ᱠᱳᱱᱳ ᱠᱷᱚᱵᱚᱨ ᱵᱟᱠᱚ ᱧᱟᱢᱮᱫᱼᱟ? ᱧᱟᱢᱮᱫ ᱜᱮᱭᱟ ᱠᱚ᱾ ᱛᱟᱦᱞᱮ ᱱᱩᱠᱩ ᱦᱚᱸ ᱪᱮᱫᱟᱜ ᱵᱟᱠᱚ ᱢᱮᱱ ᱫᱟᱨᱟᱢᱮᱫᱼᱟ? ᱱᱚᱜᱼᱚ ᱱᱚᱰᱮ ᱜᱮ ᱩᱭᱦᱟᱹᱨ ᱨᱮᱭᱟᱜ ᱠᱟᱛᱷᱟ ᱫᱚ᱾ ᱟᱨ ᱚᱱᱟ ᱛᱮᱜᱮᱧ ᱢᱮᱱᱮᱫᱟ ᱡᱮ ᱡᱚᱛᱚ ᱜᱮ ᱠᱟᱱᱟ ᱠᱚ, ᱥᱟᱥᱚᱠ ᱯᱚᱠᱠᱷᱚ ᱦᱚᱸᱠᱚ ᱠᱟᱱᱟ ᱟᱨ ᱥᱟᱥᱚᱠ ᱵᱤᱨᱳᱫᱷᱤ ᱯᱚᱠᱠᱷᱚ ᱦᱚᱸᱠᱚ ᱠᱟᱱᱟ᱾ ᱢᱳᱴᱮᱨ ᱩᱯᱚᱨ ᱡᱚᱛᱚ ᱜᱮ ᱵᱷᱤᱛᱨᱤ ᱵᱷᱤᱛᱨᱤ ᱛᱮᱫᱚ ᱟᱵᱚ ᱫᱚ ᱦᱤᱱᱫᱩ ᱜᱮᱠᱚ ᱢᱚᱱᱮᱭᱮᱫ ᱵᱚᱱᱟ᱾ ᱵᱩᱡᱷᱟᱹᱣ ᱮᱱᱟ ᱥᱤᱛᱩᱞᱟᱞ ᱜᱚᱢᱠᱮ᱾ ᱮᱱᱠᱷᱟᱱ ᱱᱚᱣᱟᱴᱟᱜ ᱟᱹᱰᱤ ᱢᱟᱨᱟᱝ ᱥᱚᱢᱚᱥᱥᱟ ᱠᱟᱱᱟ᱾ ᱥᱟᱱᱟᱢ ᱠᱚᱜᱮ ᱠᱚ ᱪᱷᱩᱴᱟᱹᱣ ᱟᱠᱟᱱᱟ ᱦᱤᱱᱫᱩ ᱠᱚ ᱚᱞ ᱵᱚᱱ ᱢᱟ ᱥᱮ ᱦᱤᱱᱫᱩ ᱨᱮᱠᱚ ᱢᱮᱥᱟ ᱵᱚᱱ ᱢᱟ᱾ ᱮᱱᱛᱮ ᱠᱷᱟᱱ ᱯᱩᱨᱟᱹ ᱢᱩᱪᱟᱹᱫ ᱥᱮᱱ ᱞᱟᱝ ᱦᱤᱡᱩᱜ ᱟᱞᱟᱝ᱾ ᱮᱱᱠᱷᱟᱱ ᱟᱢ ᱱᱚᱣᱟ ᱠᱚ ᱤᱫᱤ ᱠᱟᱛᱮ ᱪᱮᱫ ᱞᱮᱠᱟᱢ ᱩᱭᱦᱟᱹᱨ ᱮᱫᱟ? ᱡᱮ ᱪᱮᱫ ᱪᱤᱠᱟᱹ ᱞᱮᱠᱷᱟᱱ ᱱᱤᱛ ᱱᱚᱜᱼᱚᱭ ᱱᱚᱣᱟ ᱠᱷᱚᱱᱟᱜ ᱵᱟᱧᱪᱟᱣ ᱜᱟᱱᱚᱜᱼᱟ, ᱥᱮ ᱡᱟᱦᱟᱸ ᱞᱮᱠᱟ ᱦᱤᱱᱫᱩᱣᱟᱜ ᱢᱟᱱᱮ ᱡᱷᱚᱞᱟ ᱨᱮᱠᱚ ᱥᱟᱢᱵᱟᱣ ᱵᱚᱱ ᱞᱟᱹᱜᱤᱫ ᱚᱸᱰᱮ ᱠᱷᱚᱱᱟᱜ ᱩᱰᱩᱝ ᱵᱚᱱ ᱫᱟᱲᱮᱭᱟᱜᱼᱟ, ᱪᱮᱫ ᱪᱤᱠᱟᱹ ᱞᱮᱱᱠᱷᱟᱱ? ᱦᱮᱸ, ᱱᱚᱣᱟ ᱨᱮᱱᱟᱜ ᱠᱟᱛᱷᱟ ᱫᱚ ᱤᱧ ᱛᱚᱨᱚᱯ ᱠᱷᱚᱡ ᱫᱚ ᱱᱚᱝᱠᱟᱱᱟᱜ ᱜᱤᱧ ᱢᱮᱱᱟ ᱡᱮ ᱱᱚᱜᱼᱚᱭ ᱡᱟᱦᱟᱸᱭ ᱟᱵᱚᱨᱮᱱ ᱞᱟᱹᱣᱲᱤᱭᱟᱹ ᱠᱚ ᱢᱮᱱᱟᱜ ᱠᱚ, ᱱᱚᱜᱼᱚ ᱱᱚᱝᱠᱟ ᱡᱮ ᱩᱱᱠᱩ ᱠᱚ ᱟᱵᱚ ᱠᱟᱹᱴᱤᱡ ᱫᱟᱹᱵᱤ ᱵᱚᱱ ᱮᱢ ᱠᱮᱫᱼᱟ, ᱩᱱᱠᱩ ᱠᱚ ᱦᱮᱸᱭᱟᱫ ᱵᱚᱱᱟ, ᱱᱚᱝᱠᱟ ᱠᱟᱛᱮ ᱵᱩᱞᱟᱹᱣ ᱠᱟᱛᱮ ᱠᱚ ᱫᱚᱦᱚ ᱠᱟᱫ ᱵᱚᱱᱟ, ᱥᱮᱞᱮ ᱧᱮᱞ ᱮᱫᱟ ᱦᱟᱸᱜ ᱪᱮᱫ ᱞᱮ ᱪᱤᱠᱟᱹ ᱫᱟᱲᱮᱭᱟᱜ ᱠᱟᱱᱟ, ᱱᱚᱜᱼᱚ ᱱᱚᱝᱠᱟᱱ ᱠᱟᱛᱷᱟ ᱠᱚᱠᱚ ᱢᱮᱱ ᱫᱟᱲᱮᱭᱟᱵᱚᱱᱟ᱾ ᱱᱚᱣᱟ ᱫᱚ ᱟᱵᱚ ᱵᱩᱞᱟᱹᱣ ᱫᱚᱦᱚ ᱨᱮᱭᱟᱜ᱾ ᱢᱮᱱᱠᱷᱟᱡ ᱤᱧ ᱫᱚᱧ ᱢᱮᱱᱮᱫᱟ, ᱢᱟᱨᱟᱝ ᱥᱟᱺᱦᱤᱡ ᱟᱱᱫᱳᱞᱚᱱ ᱨᱮ ᱟᱬᱜᱚᱱ ᱦᱩᱭᱩᱜᱼᱟ᱾ ᱪᱮᱫ ᱞᱮᱠᱟ ᱚᱞᱪᱤᱠᱤ ᱞᱟᱹᱭᱛᱮ ᱱᱚᱰᱮ ᱢᱟᱨᱟᱝ ᱥᱟᱺᱦᱤᱡ ᱵᱚᱱ ᱟᱱᱫᱳᱞᱚᱱ ᱞᱮᱫᱟ, ᱥᱟᱱᱛᱟᱲ ᱯᱟᱨᱜᱟᱱᱟ ᱨᱮ ᱥᱤᱫᱩ ᱠᱟᱹᱱᱩ ᱠᱤᱱ ᱟᱱᱫᱳᱞᱚᱱ ᱞᱮᱫᱟ᱾ ᱟᱨ ᱱᱚᱜᱼᱚ ᱱᱟ ᱫᱷᱚᱨᱚᱢ ᱞᱟᱹᱜᱤᱫ ᱛᱮᱦᱚᱸ ᱵᱤᱫᱷᱟᱱ ᱥᱚᱵᱷᱟ ᱨᱮ ᱯᱟᱥᱚᱜ ᱢᱟ, ᱪᱮᱫ ᱞᱮᱠᱟ ᱵᱮᱝᱜᱚᱞ ᱥᱚᱨᱠᱟᱨ ᱵᱚᱱ ᱵᱟᱫᱽᱫᱷᱚ ᱠᱮᱫᱮᱭᱟ, ᱱᱚᱝᱠᱟ ᱜᱮ ᱱᱤᱛᱚᱜ ᱫᱚ ᱤᱧᱟᱹᱜ ᱢᱚᱱᱮ ᱦᱩᱭᱩᱜ ᱠᱟᱱᱟ ᱡᱮ ᱠᱮᱱᱫᱨᱚ ᱨᱮ ᱱᱚᱜᱼᱚ ᱱᱚᱝᱠᱟ ᱜᱮ ᱡᱳᱨ ᱵᱚᱱ ᱟᱱᱫᱳᱞᱚᱱ ᱢᱟ, ᱚᱱᱛᱚᱛᱚ ᱫᱷᱚᱨᱱᱟ, ᱨᱟᱥᱛᱟ ᱡᱟᱢ, ᱫᱚᱨᱠᱟᱨ ᱦᱩᱭᱩᱜ ᱠᱷᱟᱡ ᱜᱚᱴᱟ ᱵᱷᱟᱨᱚᱛ ᱵᱚᱨᱥᱚ ᱡᱮᱢᱚᱱ ᱵᱚᱱ ᱚᱪᱚᱞ ᱜᱚᱫ ᱫᱟᱲᱮᱭᱟᱜ ᱢᱟ ᱚᱱᱤᱨᱫᱤᱥᱴᱚ ᱠᱟᱞ᱾ ᱱᱚᱜᱼᱚ ᱱᱚᱝᱠᱟ ᱵᱟᱠᱷᱟᱡ ᱮᱴᱟᱜ ᱠᱳᱱᱳ ᱨᱟᱥᱛᱟ ᱢᱮᱱᱟᱜᱼᱟ ᱢᱮᱱᱛᱮ ᱫᱚ ᱵᱩᱡᱷᱟᱹ ᱵᱩᱡᱷᱤ ᱠᱟᱛᱮ ᱦᱩᱭᱩᱜᱼᱟ, ᱱᱚᱝᱠᱟ ᱫᱚ ᱤᱧᱟᱹᱜ ᱫᱚ ᱟᱥᱟ ᱵᱟᱹᱱᱩᱜᱼᱟ᱾ ᱡᱳᱨ ᱠᱟᱛᱮ ᱜᱮ ᱟᱹᱫᱟᱹᱭ ᱦᱩᱭᱩᱜᱼᱟ, ᱟᱨ ᱚᱱᱟ ᱦᱚᱛᱮ ᱫᱚ ᱫᱚᱨᱠᱟᱨ ᱦᱩᱭᱩᱜᱼᱟ ᱱᱚᱜᱼᱚᱱᱟ ᱦᱚᱨᱚᱛᱟᱞᱮᱢ ᱢᱮᱱ ᱟᱨ ᱵᱚᱱᱫ ᱮᱢ ᱢᱮᱱ, ᱜᱚᱴᱟ ᱵᱷᱟᱨᱚᱛ ᱵᱚᱨᱥᱚ ᱡᱩᱲᱮ ᱚᱱᱤᱨᱫᱤᱥᱴᱚ ᱠᱟᱞ ᱫᱷᱟᱹᱨᱤᱡ ᱠᱚᱨᱟᱣ ᱦᱩᱭᱩᱜᱼᱟ, ᱡᱮ ᱟᱞᱮᱭᱟᱜ ᱠᱳᱰ ᱮᱢᱟ ᱞᱮᱜᱮ ᱦᱩᱭᱩᱜ ᱛᱟᱯᱮᱭᱟ ᱟᱨ ᱫᱷᱚᱨᱚᱢ ᱚᱞ ᱨᱮᱭᱟᱜ ᱚᱫᱷᱤᱠᱟᱨ ᱮᱢᱟ ᱞᱮᱜᱮ ᱦᱩᱭᱩᱜ ᱛᱟᱯᱮᱭᱟ, ᱱᱚᱣᱟ ᱦᱚᱛᱮᱡ ᱛᱮ᱾ ᱪᱚᱞᱚ, ᱟᱭᱢᱟ ᱥᱟᱨᱦᱟᱣ ᱥᱤᱛᱩᱞᱟᱞ ᱜᱚᱢᱠᱮ, ᱟᱢ ᱟᱢᱟᱜ ᱠᱟᱛᱷᱟᱢ ᱫᱚᱦᱚ ᱠᱮᱫᱟ᱾ ᱮᱱᱠᱷᱟᱱ ᱫᱤᱥᱚᱢ ᱦᱚᱲ ᱴᱷᱮᱱ ᱢᱩᱪᱟᱹᱫ ᱨᱮ ᱟᱢᱟᱜ ᱪᱮᱫ ᱫᱤᱥ ᱦᱩᱫᱤᱥ, ᱟᱢᱟᱜ ᱪᱮᱫ ᱢᱮᱥᱮᱡᱽ ᱫᱤᱥᱚᱢ ᱦᱚᱲ ᱴᱷᱮᱱᱮᱢ ᱯᱟᱥᱱᱟᱭᱟ ᱥᱮ ᱥᱟᱢᱟᱝ ᱮᱢ ᱫᱚᱦᱚᱭᱟ? ᱫᱤᱥᱚᱢ ᱦᱚᱲ ᱴᱷᱮᱱ ᱫᱚ ᱤᱧ ᱫᱚ ᱱᱚᱣᱟ ᱜᱮ ᱵᱤᱥᱮᱥ ᱠᱚᱨᱮ ᱫᱚᱧ ᱢᱮᱱᱟ, ᱡᱩᱣᱟᱹᱱ ᱠᱚᱴᱷᱮᱡ ᱟᱱᱫᱳᱞᱚᱱ ᱥᱚᱝᱜᱚᱴᱷᱤᱛᱚᱭ ᱢᱟᱵᱚᱱ ᱡᱚᱛᱚ ᱠᱚᱛᱮ, ᱟᱨ ᱡᱳᱨ ᱵᱚᱱ ᱟᱱᱫᱳᱞᱚᱱ ᱢᱟ᱾ ᱚᱠᱚᱭ ᱦᱚᱸ ᱟᱞᱚ ᱵᱚᱱ ᱛᱷᱤᱨ ᱠᱚᱜ ᱢᱟ᱾ ᱚᱱᱮ ᱞᱟᱦᱟᱨᱤᱧ ᱢᱮᱱ ᱠᱮᱫ, ᱚᱱᱟ ᱟᱱᱫᱳᱞᱚᱱ ᱨᱮ ᱮᱢᱚᱱ ᱵᱷᱟᱵᱽᱛᱮ ᱟᱱᱫᱳᱞᱚᱱ ᱦᱩᱭᱩᱜᱼᱟ, ᱥᱚᱨᱠᱟᱨ ᱛᱷᱟᱨ ᱛᱷᱟᱨᱟᱣ ᱩᱛᱟᱹᱨ ᱦᱚᱪᱚᱭᱮ ᱦᱩᱭᱩᱜᱼᱟ᱾ ᱱᱚᱜᱼᱚ ᱱᱚᱝᱠᱟᱱ ᱟᱱᱫᱳᱞᱚᱱ ᱥᱚᱝᱜᱚᱴᱷᱤᱛᱚᱭ ᱦᱩᱭᱩᱜᱼᱟ᱾ ᱱᱚᱣᱟ ᱜᱮ ᱤᱧᱟᱹᱜ ᱢᱮᱱ ᱫᱚ ᱫᱤᱥᱚᱢ ᱦᱚᱲ ᱴᱷᱮᱡ ᱫᱚ᱾ ᱪᱚᱞᱚ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟᱭ ᱱᱮᱣᱛᱟ ᱯᱮᱲᱟ ᱞᱮᱠᱟᱛᱮ ᱥᱤᱛᱩᱞᱟᱞ ᱥᱚᱨᱮᱱ ᱜᱚᱢᱠᱮ, ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟᱭ᱾ ᱥᱟᱶᱛᱟ ᱥᱩᱥᱟᱹᱨᱤᱭᱟᱹ, ᱥᱟᱹᱨᱤ ᱫᱷᱚᱨᱚᱢ ᱢᱟᱱᱟᱣᱟᱱ ᱜᱚᱢᱠᱮ ᱠᱟᱱᱟᱭ, ᱥᱟᱹᱨᱤ ᱫᱷᱚᱨᱚᱢ ᱨᱮᱭᱟᱜ ᱥᱚᱝᱜᱚᱴᱷᱚᱱ ᱠᱚ ᱥᱟᱞᱟᱜ ᱦᱚᱸ ᱡᱚᱯᱲᱟᱣ ᱨᱮ ᱢᱮᱱᱟᱜ ᱟᱠᱟᱫᱮᱭᱟ᱾ ᱠᱟᱛᱷᱟᱭᱮᱱᱟ ᱵᱚᱱ, ᱱᱤᱛ ᱡᱟᱦᱟᱸ ᱞᱮᱠᱟ ᱟᱹᱰᱤ ᱢᱟᱨᱟᱝ ᱢᱤᱫ ᱟᱱᱟᱴ ᱧᱮᱞᱚᱜ ᱠᱟᱱᱟ, ᱡᱟᱦᱟᱸ ᱫᱚ ᱥᱠᱩᱞ ᱠᱚᱨᱮ, ᱮᱴᱟᱜ ᱮᱴᱟᱜ ᱯᱷᱨᱚᱢ ᱠᱚᱨᱮ ᱟᱵᱚ ᱡᱚᱵᱚᱨ ᱛᱮ ᱦᱤᱱᱫᱩ ᱠᱚ ᱚᱞᱮᱫ ᱵᱚᱱᱟ ᱥᱮ ᱦᱤᱱᱫᱩ ᱨᱮᱭᱟᱜ ᱡᱟᱦᱟᱸ ᱡᱷᱚᱞᱟ ᱨᱮᱠᱚ ᱥᱟᱢᱵᱟᱭᱮᱫ ᱵᱚᱱᱟ᱾ ᱱᱚᱜᱼᱚᱭ ᱱᱚᱣᱟ ᱡᱟᱦᱟᱸ ᱟᱹᱰᱤ ᱢᱟᱨᱟᱝ ᱟᱱᱟᱴ ᱠᱟᱱᱟ, ᱚᱱᱟ ᱠᱚ ᱤᱫᱤ ᱠᱟᱛᱮ ᱵᱚᱱ ᱠᱟᱛᱷᱟᱭᱮᱱᱟ᱾ ᱫᱤᱥᱚᱢ ᱦᱚᱲ ᱠᱚ, ᱧᱮᱧᱮᱞᱤᱭᱟᱹ ᱵᱚᱭᱦᱟ ᱢᱤᱥᱤ ᱠᱚ, ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱟᱨᱦᱚᱸ ᱵᱚᱱ ᱧᱟᱯᱟᱢᱟ ᱢᱤᱫ ᱱᱟᱣᱟ ᱥᱟᱛᱟᱢ ᱤᱫᱤ ᱠᱟᱛᱮ᱾ ᱟᱭᱢᱟ ᱥᱟᱨᱦᱟᱣ ᱥᱤᱛᱩᱞᱟᱞ ᱜᱚᱢᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱥᱮ ᱟᱢᱟᱜ ᱡᱟᱦᱟᱸ ᱫᱟᱢᱟᱱ ᱵᱤᱪᱟᱹᱨ ᱫᱷᱟᱨᱟ, ᱚᱱᱟ ᱥᱟᱢᱟᱝ ᱨᱮ ᱥᱚᱫᱚᱨ ᱠᱮᱫ ᱞᱟᱹᱜᱤᱫ ᱛᱮ᱾ ᱪᱚᱞᱚ᱾